ᱡᱚᱠᱷᱚᱱ ᱤᱝᱞᱤᱥ ᱨᱮᱱᱟᱜ ᱜᱨᱟᱢᱟᱨ ᱵᱚᱱ ᱯᱟᱲᱦᱟᱜ ᱠᱟᱱ ᱛᱟᱦᱮᱱᱟ, ᱚᱸᱰᱮ ᱱᱚᱣᱟ ᱪᱮᱯᱴᱟᱨ ᱫᱚ ᱡᱚᱛᱚ ᱜᱮᱵᱚᱱ ᱧᱮᱞ ᱟᱠᱟᱫ ᱜᱮᱭᱟ, I think. ᱡᱩᱫᱤ ᱵᱟᱵᱚᱱ ᱧᱮᱞ ᱟᱠᱟᱫ ᱠᱷᱟᱱ, ᱛᱟᱦᱚᱞᱮ ᱤᱧᱟᱹᱜ ᱡᱟᱦᱟᱸ ᱢᱟᱨᱮ ᱵᱷᱤᱰᱤᱭᱳ ᱠᱚ ᱢᱮᱱᱟᱜᱼᱟ, ᱯᱞᱤᱡᱽ ᱚᱱᱟ ᱠᱚ ᱯᱷᱚᱞᱳᱭ ᱯᱮ᱾ ᱛᱚ ᱛᱮᱦᱮᱧ ᱡᱟᱦᱟᱸ ᱪᱮᱯᱴᱟᱨ ᱡᱟᱦᱟᱸ ᱦᱩᱭᱩᱜ ᱠᱟᱱᱟ, ᱡᱟᱦᱟᱸ ᱟᱛᱨᱟ ᱵᱚᱱ ᱯᱟᱲᱦᱟᱜ ᱠᱟᱱᱟ, ᱚᱱᱟ ᱫᱚ ᱦᱩᱭᱩᱜ ᱠᱟᱱᱟ ᱦᱳᱢᱳᱯᱷᱳᱱ, ᱵᱟᱴ ᱤᱱ ᱥᱟᱱᱛᱟᱞᱤ᱾ ᱛᱚ I hope ᱦᱳᱢᱳᱯᱷᱳᱱ ᱫᱚᱯᱮ ᱩᱭᱦᱟᱹᱨ ᱟᱠᱟᱫ ᱜᱮᱭᱟ᱾ ᱦᱳᱢᱳᱯᱷᱳᱱ ᱫᱚ ᱪᱮᱫ ᱛᱟᱦᱮᱸ ᱠᱟᱱᱟ? ᱦᱳᱢᱳᱯᱷᱳᱱ ᱫᱚ ᱦᱩᱭᱩᱜ ᱠᱟᱱᱟ ᱡᱟᱦᱟᱸ ᱢᱤᱫᱴᱟᱝ ᱣᱟᱨᱰ ᱢᱤᱫ ᱨᱚᱠᱚᱢ ᱥᱟᱣᱩᱱᱰ, ᱵᱟᱴ ᱰᱤᱯᱷᱟᱨᱮᱱᱴ ᱰᱤᱯᱷᱟᱨᱮᱱᱴ ᱚᱱᱟ ᱨᱮᱱᱟᱜ ᱢᱤᱱᱤᱝ ᱦᱩᱭᱩᱜᱼᱟ, ᱚᱱᱠᱟᱱᱟᱜ, ᱢᱟᱱᱮ same sound with different meaning ᱡᱩᱫᱤ ᱛᱟᱦᱮᱱᱟ, ᱚᱱᱟ ᱫᱚ ᱦᱳᱢᱳᱯᱷᱳᱱ ᱠᱚ ᱢᱮᱱᱫᱟ᱾ ᱛᱚ ᱟᱵᱚ ᱥᱟᱱᱛᱟᱲᱤ ᱨᱮᱦᱚᱸ, ᱤᱝᱞᱤᱥ ᱨᱮᱢᱟ ᱟᱹᱰᱤ ᱜᱟᱱ ᱮᱠᱡᱟᱢᱯᱮᱞ ᱛᱟᱦᱮᱸ ᱠᱟᱱᱟ, ᱧᱮᱞ ᱟᱠᱟᱫ ᱜᱮᱭᱟ ᱯᱮ, ᱵᱩᱡᱷᱟᱹᱣ ᱟᱠᱟᱫ ᱜᱮᱭᱟ ᱯᱮ᱾ ᱛᱚ ᱛᱮᱦᱮᱧ ᱫᱚ ᱚᱱᱠᱟᱱᱟᱜ ᱦᱳᱢᱳᱯᱷᱳᱱᱥ ᱜᱮ ᱟᱵᱚ ᱥᱟᱱᱛᱟᱲᱤ ᱛᱮ ᱡᱟᱦᱟᱸ ᱠᱚ ᱢᱮᱱᱟᱜᱼᱟ, ᱚᱱᱟ ᱠᱚᱨᱮᱱᱟᱜ ᱜᱮ ᱠᱤᱪᱷᱩ ᱠᱤᱪᱷᱩ ᱡᱤᱱᱤᱥ ᱤᱧ ᱞᱟᱹᱭ ᱯᱟᱥᱱᱟᱣᱟ, ᱴᱷᱤᱠ ᱜᱮᱭᱟ, ᱯᱩᱥᱴᱟᱹᱣᱟ᱾ ᱟᱨ ᱱᱚᱣᱟ ᱫᱚ ᱦᱳᱢᱳᱯᱷᱳᱱ ᱡᱟᱦᱟᱸ ᱦᱩᱭᱩᱜ ᱠᱟᱱᱟ, ᱱᱚᱣᱟ ᱫᱚ ᱚᱱᱟ ᱥᱮᱢ ᱜᱮ ᱥᱯᱮᱞᱤᱝ ᱛᱟᱦᱮᱱ ᱠᱟᱱᱟ, ᱵᱟᱴ ᱢᱤᱱᱤᱝ ᱰᱤᱯᱷᱟᱨᱮᱱᱴ ᱦᱩᱭᱩᱜ ᱠᱟᱱᱟ᱾ ᱮᱱᱰ ᱱᱚᱣᱟ ᱡᱤᱱᱤᱥ ᱫᱚ ᱪᱤᱠᱟᱹᱛᱮ ᱵᱩᱡᱷᱟᱹᱜᱼᱟ? ᱡᱚᱠᱷᱚᱱ ᱟᱵᱚ ᱟᱹᱭᱟᱹᱛ ᱵᱚᱱ ᱛᱮᱭᱟᱨᱟ, ᱚᱱᱟ ᱟᱹᱭᱟᱹᱛ ᱨᱮ ᱚᱱᱟ ᱵᱮᱵᱚᱦᱟᱨ ᱟᱵᱚᱱ, ᱩᱱ ᱠᱷᱟᱱ ᱜᱮ ᱱᱚᱣᱟ ᱣᱟᱨᱰ ᱡᱮ ᱟᱞᱟᱜᱽ ᱟᱞᱟᱜᱽ ᱠᱟᱱᱟ, ᱰᱤᱯᱷᱟᱨᱮᱱᱴ ᱠᱟᱱᱟ, ᱩᱱᱜᱮ ᱵᱩᱡᱷᱟᱹᱜ ᱠᱟᱱᱟ᱾ ᱴᱷᱤᱠ ᱜᱮᱭᱟ, ᱪᱚᱞᱚ, ᱚᱠᱟ ᱠᱚ ᱠᱟᱱᱟ ᱦᱳᱢᱳᱯᱷᱳᱱᱥ ᱥᱟᱱᱛᱟᱞᱤ ᱨᱮᱱᱟᱜ? ᱦᱚᱸᱜᱼᱚ ᱱᱚᱰᱮ ᱠᱤᱪᱷᱩ ᱜᱟᱱ ᱮᱠᱡᱟᱢᱯᱮᱞ ᱢᱮᱱᱟᱜ ᱢᱟ, ᱟᱹᱰᱤ ᱜᱟᱱ ᱜᱮ ᱢᱮᱱᱟᱜᱼᱟ, ᱵᱟᱴ ᱵᱩᱡᱷᱟᱹᱣ ᱦᱚᱪᱚ ᱞᱟᱹᱜᱤᱫ ᱱᱚᱣᱟ ᱠᱚᱢ ᱥᱚᱢᱚᱭ ᱢᱚᱫᱽᱫᱷᱮ ᱨᱮ ᱱᱚᱣᱟᱴᱟᱜ ᱤᱧ ᱠᱚᱨᱟᱣ ᱞᱮᱜᱮ᱾ ᱧᱮᱞ ᱯᱮ, ᱱᱚᱰᱮ ᱪᱮᱫ ᱚᱞ ᱟᱠᱟᱱᱟ? ᱚᱛ, ᱚ, ᱮᱲ, ᱛᱳᱲ, ᱨᱟᱭᱤᱴ? ᱛᱳᱲ᱾ ᱱᱚᱣᱟ ᱫᱚ ᱚᱱᱟ ᱨᱮᱱᱟᱜ ᱜᱮ ᱪᱮᱫᱠᱟ ᱥᱟᱣᱩᱱᱰ ᱦᱤᱡᱩᱜ ᱠᱟᱱᱟ, ᱤᱝᱞᱤᱥ ᱛᱮ ᱚᱱᱟ ᱣᱟᱨᱰ ᱜᱤᱧ ᱚᱞ ᱟᱠᱟᱫᱼᱟ, ᱛᱳᱲ᱾ ᱡᱟᱦᱟᱸ ᱨᱮᱱᱟᱜ ᱤᱝᱞᱤᱥ ᱛᱮ ᱢᱟᱱᱮ ᱫᱚ ᱦᱩᱭᱩᱜ ᱠᱟᱱᱟ ᱥᱠᱩᱭᱨᱟᱞ᱾ ᱳᱠᱮ, ᱛᱳᱲ ᱫᱚ ᱪᱤᱞᱤ ᱠᱟᱱᱟ ᱠᱚ? ᱩᱱᱠᱩ ᱡᱟᱦᱟᱸ ᱢᱤᱫ ᱨᱚᱠᱚᱢ ᱮᱱᱤᱢᱟᱞ ᱠᱟᱱᱟ ᱠᱚ, ᱵᱩᱡᱷᱟᱹᱣᱮᱫ ᱜᱮᱭᱟ ᱯᱮ, ᱥᱠᱩᱭᱨᱟᱞ ᱤᱝᱞᱤᱥ ᱛᱮᱠᱚ ᱢᱮᱛᱟ ᱠᱚ ᱠᱟᱱᱟ᱾ ᱛᱚ ᱚᱱᱟᱜᱮ᱾ ᱟᱨ ᱢᱤᱫ ᱨᱚᱠᱚᱢ ᱛᱳᱲ ᱫᱚ ᱦᱩᱭᱩᱜ ᱠᱟᱱᱟ ᱡᱟᱦᱟᱸ ᱥᱴᱤᱝ᱾ ᱥᱴᱤᱝ ᱢᱟᱱᱮ ᱦᱩᱭᱩᱜ ᱠᱟᱱᱟ ᱡᱚᱠᱷᱚᱱ ᱟᱵᱚ ᱧᱮᱞᱮ ᱵᱟᱝᱠᱷᱟᱱ ᱡᱟᱦᱟᱸ ᱵᱚᱞᱛᱟ ᱠᱚ ᱡᱚᱠᱷᱚᱱ ᱠᱚ ᱤᱭᱟᱹ ᱵᱚᱱᱟ, ᱡᱟᱦᱟᱸᱛᱮ ᱚᱱᱟ ᱵᱟᱡᱟᱜ ᱟᱵᱚᱱ, ᱡᱟᱦᱟᱸᱛᱮ ᱦᱟᱹᱥᱩ ᱵᱚᱱᱟ, ᱚᱱᱟ ᱮᱠᱪᱩᱭᱮᱞᱤ ᱪᱮᱫ ᱠᱚ ᱢᱮᱱᱟ? ᱚᱱᱟ ᱡᱤᱱᱤᱥ ᱜᱮ ᱛᱳᱲ ᱠᱚ ᱢᱮᱱᱟ, ᱟᱨ ᱤᱝᱞᱤᱥ ᱛᱮ ᱚᱱᱟ ᱠᱟᱛᱷᱟ ᱜᱮ ᱥᱴᱤᱝ ᱠᱚ ᱢᱮᱱᱟ᱾ ᱟᱨ ᱱᱩᱭ ᱫᱚ ᱡᱮᱦᱮᱛᱩ ᱢᱤᱫᱴᱟᱝ ᱛᱳᱲ ᱠᱟᱱᱟᱭ, ᱢᱤᱫᱴᱟᱝ ᱮᱱᱤᱢᱟᱞ ᱠᱟᱱᱟᱭ, ᱫᱟᱨᱮ ᱨᱮ ᱧᱮᱞ ᱯᱮ ᱛᱤᱱᱟᱹᱜ ᱞᱚᱜᱚᱱ ᱞᱚᱜᱚᱱ ᱩᱱᱤ ᱛᱳᱲᱮ ᱫᱟᱹᱲ ᱪᱟᱞᱟᱣ ᱮᱱᱟ᱾ ᱚᱱᱟ ᱜᱮ ᱦᱩᱭᱩᱜ ᱠᱟᱱᱟ ᱛᱳᱲ᱾ ᱵᱟᱨᱭᱟ ᱨᱚᱠᱚᱢ ᱢᱤᱱᱤᱝ, ᱢᱤᱫᱴᱟᱝ ᱫᱚ ᱦᱩᱭᱩᱜ ᱠᱟᱱᱟ ᱥᱠᱩᱭᱨᱟᱞ ᱟᱨ ᱢᱤᱫᱴᱟᱝ ᱫᱚ ᱦᱩᱭᱩᱜ ᱠᱟᱱᱟ ᱥᱴᱤᱝ᱾ ᱚᱱᱠᱟ ᱜᱮ ᱟᱨᱦᱚᱸ ᱣᱟᱨᱰ ᱠᱚ ᱢᱮᱱᱟᱜᱼᱟ, ᱡᱮᱢᱚᱱ ᱦᱚᱸᱜᱼᱚ ᱱᱚᱰᱮ ᱚᱞ ᱟᱠᱟᱱᱟ ᱜᱤᱛᱤᱞ᱾ ᱜᱤᱛᱤᱞ, ᱜᱤᱛᱤᱞ ᱫᱚ ᱥᱯᱮᱞᱤᱝ ᱫᱚ ᱱᱚᱝᱠᱟ ᱜᱮ ᱛᱟᱦᱮᱱᱟ, ᱵᱮᱵᱚᱦᱟᱨ ᱨᱮ ᱡᱚᱠᱷᱚᱱ ᱵᱚᱱ ᱵᱮᱵᱚᱦᱟᱨᱟ, ᱥᱮᱱᱴᱮᱱᱥ ᱨᱮ, ᱟᱹᱭᱟᱹᱛ ᱨᱮᱵᱚᱱ ᱵᱮᱵᱚᱦᱟᱨᱟ, ᱚᱱᱠᱟᱱ ᱜᱮ, ᱩᱱᱠᱷᱟᱱ ᱜᱮ ᱵᱩᱡᱷᱟᱹᱜᱼᱟ ᱡᱮ ᱱᱚᱣᱟ ᱜᱤᱛᱤᱞ ᱥᱚᱵᱫ ᱡᱟᱦᱟᱸ ᱦᱩᱭᱩᱜ ᱠᱟᱱᱟ, ᱣᱟᱨᱰ ᱡᱟᱦᱟᱸ ᱦᱩᱭᱩᱜ ᱠᱟᱱᱟ, ᱚᱱᱟ ᱫᱚ ᱡᱷᱚᱛᱚ ᱜᱮ ᱟᱞᱟᱜᱽ ᱟᱞᱟᱜᱽ ᱵᱮᱵᱚᱦᱟᱨ, ᱟᱞᱟᱜᱽ ᱟᱞᱟᱜᱽ ᱢᱤᱱᱤᱝ ᱠᱟᱱᱟ᱾ ᱡᱮᱞᱮᱠᱟ ᱢᱤᱫᱴᱮᱱ ᱨᱮᱫᱚ ᱜᱤᱛᱤᱞ, ᱢᱟᱥᱮ ᱱᱚᱣᱟ ᱜᱮᱞᱟᱥ ᱠᱚ ᱜᱤᱛᱤᱞ ᱜᱚᱫ ᱠᱟᱜ ᱢᱮ, ᱩᱱ ᱫᱚ ᱦᱩᱭᱩᱜ ᱠᱟᱱᱟ ᱣᱟᱥᱤᱝ᱾ ᱟᱨ ᱢᱤᱫᱴᱮᱱ ᱫᱚ ᱦᱩᱭᱩᱜ ᱠᱟᱱᱟ, ᱢᱟᱥᱮ ᱩᱱᱠᱩ ᱜᱤᱫᱽᱨᱟᱹ ᱪᱮᱫ ᱞᱮᱠᱟ ᱜᱤᱛᱤᱞ ᱨᱮᱠᱚ ᱠᱷᱮᱞ ᱠᱟᱱᱟ, ᱩᱱ ᱫᱚ ᱦᱩᱭᱩᱜ ᱠᱟᱱᱟ ᱚᱱᱟ ᱜᱤᱛᱤᱞ ᱫᱚ ᱥᱮᱱᱰ, ᱳᱠᱮ, ᱵᱟᱹᱞᱤ, ᱥᱮᱱᱰ᱾ ᱟᱨ ᱢᱤᱫᱴᱟᱝ ᱜᱤᱛᱤᱞ ᱫᱚ ᱦᱩᱭᱩᱜ ᱠᱟᱱᱟ ᱡᱚᱠᱷᱚᱱ ᱚᱱᱟ ᱫᱟᱜ ᱫᱤᱱ ᱠᱚᱨᱮ ᱡᱟᱸᱜᱟ ᱨᱮ ᱧᱮᱞ ᱯᱮ ᱦᱟᱸᱜ, ᱢᱟᱱᱮ ᱢᱤᱫᱴᱟᱝ ᱥᱴᱤᱝᱤᱝ ᱢᱤᱫᱴᱟᱝ ᱵᱩᱡᱷᱟᱹᱜᱼᱟ, ᱥᱮᱱᱥᱮᱥᱚᱱ ᱢᱤᱫᱴᱟᱝ ᱛᱟᱦᱮᱱᱟ, ᱡᱟᱦᱟᱸ ᱨᱮᱫᱚ ᱵᱮᱥ ᱵᱟᱝ ᱵᱩᱡᱷᱟᱹᱜᱼᱟ, ᱢᱤᱫᱴᱟᱝ ᱥᱚᱵ ᱥᱚᱢᱚᱭ ᱦᱟᱹᱥᱩ ᱦᱟᱹᱥᱩ ᱤᱭᱟᱹ ᱛᱟᱦᱮᱱᱟ᱾ ᱛᱚ ᱩᱱ ᱫᱚᱠᱚ ᱢᱮᱱᱟ ᱡᱮ ᱩᱱᱤᱭᱟᱜ ᱡᱟᱸᱜᱟ ᱨᱮ ᱜᱤᱛᱤᱞ ᱠᱚ ᱡᱚᱢ ᱟᱠᱟᱫᱮᱭᱟ, ᱦᱮᱸ ᱥᱮ᱾ ᱛᱚ ᱩᱱᱤ ᱜᱤᱛᱤᱞ ᱠᱚ ᱡᱚᱢ ᱟᱠᱟᱫᱮᱭᱟ ᱢᱟᱱᱮ ᱚᱱᱮ ᱫᱟᱜ ᱨᱮ ᱩᱱᱤ ᱢᱤᱫᱴᱟᱝ ᱵᱮᱠᱴᱮᱨᱤᱭᱟ ᱠᱚ ᱛᱟᱦᱮᱱᱟ, ᱚᱱᱟ ᱵᱮᱠᱴᱮᱨᱤᱭᱟ ᱠᱷᱟᱹᱛᱤᱨ ᱜᱮ ᱚᱱᱟ ᱡᱟᱸᱜᱟ ᱨᱮ ᱢᱤᱫᱴᱟᱝ ᱢᱟᱱᱮ ᱪᱟᱢᱲᱟ ᱠᱟᱹᱴᱤᱡ ᱤᱭᱟᱹᱜᱼᱟ, ᱡᱟᱦᱟᱸ ᱦᱟᱨᱛᱟ ᱠᱟᱱᱟ ᱚᱱᱟ, ᱪᱮᱫ ᱤᱧ ᱢᱮᱱᱟ, ᱨᱟᱠᱟᱵᱼᱟ, ᱚᱱᱠᱟᱱᱟᱜ ᱢᱤᱫᱴᱟᱝ ᱰᱤᱡᱤᱡᱽ ᱦᱩᱭᱩᱜᱼᱟ᱾ ᱛᱚ ᱚᱱᱟ ᱜᱮ ᱦᱩᱭᱩᱜ ᱠᱟᱱᱟ, ᱩᱱᱠᱩ ᱦᱚᱸ ᱜᱤᱛᱤᱞ ᱜᱮᱠᱚ ᱢᱮᱛᱟ ᱠᱚ ᱠᱟᱱᱟ᱾ ᱛᱟᱦᱞᱮ ᱢᱤᱫᱴᱟᱝ ᱜᱮ word, but in different aspect R different meaning ᱛᱮ ᱚᱱᱟ ᱫᱚ ᱵᱮᱵᱚᱦᱟᱨᱚᱜ ᱠᱟᱱᱟ, ᱣᱟᱥᱤᱝ, ᱥᱮᱱᱰ ᱮᱱᱰ ᱵᱮᱠᱴᱮᱨᱤᱭᱟ᱾ ᱟᱨ ᱢᱤᱫᱴᱟᱝ ᱮᱠᱡᱟᱢᱯᱚᱞ ᱵᱚᱱ ᱧᱮᱞ ᱞᱮᱜᱮ, ᱦᱳᱢᱳᱯᱷᱳᱱᱥ ᱨᱮᱱᱟᱜ ᱜᱮ, ᱚᱱᱟ ᱫᱚ ᱦᱩᱭᱩᱜ ᱠᱟᱱᱟ ᱟᱞᱟᱝ᱾ ᱟᱹᱰᱤ ᱠᱚᱢᱚᱱ ᱢᱤᱫᱴᱟᱝ ᱣᱟᱨᱰ ᱠᱟᱱᱟ, ᱟᱹᱰᱤ ᱦᱚᱲ ᱮᱢᱱᱤ ᱛᱮᱜᱮ ᱵᱚᱱ ᱵᱟᱰᱟᱭᱟ ᱡᱮ ᱟᱞᱟᱝ ᱵᱟᱨ ᱨᱚᱠᱚᱢ ᱡᱟᱭᱜᱟ ᱨᱮ ᱵᱮᱵᱚᱦᱟᱨᱚᱜ ᱠᱟᱱᱟ᱾ ᱦᱚᱸᱜᱼᱚᱭ ᱟᱵᱚᱣᱟᱜ ᱦᱤᱭᱩᱢᱮᱱ ᱵᱚᱰᱤ ᱨᱮ ᱢᱤᱫᱴᱟᱝ ᱵᱚᱰᱤ ᱯᱟᱨᱴ ᱢᱮᱱᱟᱜ ᱛᱟᱵᱚᱱᱟ, ᱟᱞᱟᱝ, ᱦᱮᱸ ᱥᱮ? ᱛᱚ ᱟᱞᱟᱝ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱴᱟᱝ, ᱡᱤᱵᱽ, ᱴᱟᱝ᱾ ᱮᱱᱰ ᱟᱨ ᱢᱤᱫᱴᱟᱝ ᱟᱞᱟᱝ ᱫᱚ ᱦᱩᱭᱩᱜ ᱠᱟᱱᱟ ᱢᱤᱫᱴᱟᱝ ᱯᱨᱳᱱᱟᱣᱩᱱ, ᱢᱤᱫᱴᱟᱝ ᱩᱧᱩᱢ ᱵᱮᱵᱚᱦᱟᱨᱚᱜ ᱠᱟᱱᱟ᱾ ᱚᱱᱟ ᱩᱧᱩᱢ ᱫᱚ ᱪᱮᱫ ᱞᱮᱠᱟ? ᱡᱚᱠᱷᱚᱱ ᱵᱟᱨ ᱦᱚᱲ ᱟᱹᱠᱤᱱ ᱟᱹᱠᱤᱱ ᱠᱤᱱ ᱨᱚᱯᱚᱲᱟ, ᱩᱱ ᱥᱚᱢᱚᱭ ᱪᱮᱫ ᱠᱤᱱ ᱵᱮᱵᱚᱦᱟᱨᱟ? ᱟᱞᱟᱝ᱾ ᱛᱚ ᱟᱞᱟᱝ ᱫᱚ ᱦᱩᱭᱩᱜ ᱠᱟᱱᱟ ᱢᱤᱫᱴᱟᱝ ᱩᱭ ᱨᱮᱱᱟᱜ ᱠᱟᱛᱷᱟ ᱟᱨ ᱢᱤᱫᱴᱟᱝ ᱦᱩᱭᱩᱜ ᱠᱟᱱᱟ ᱴᱟᱝ᱾ ᱛᱚ ᱢᱤᱫ ᱨᱚᱠᱚᱢ ᱜᱮ ᱥᱟᱣᱩᱱᱰ ᱛᱟᱦᱮᱸ ᱠᱟᱱᱟ, ᱢᱤᱫᱴᱟᱝ ᱜᱮ ᱥᱚᱵᱫ ᱛᱟᱦᱮᱸ ᱠᱟᱱᱟ, ᱢᱤᱫᱴᱟᱝ ᱜᱮ ᱣᱟᱨᱰ ᱛᱟᱦᱮᱸ ᱠᱟᱱᱟ, ᱥᱟᱣᱩᱱᱰ ᱦᱚᱸ ᱥᱮᱢ ᱜᱮ ᱠᱟᱱᱟ, ᱵᱟᱴ ᱚᱱᱟ ᱨᱮᱱᱟᱜ ᱢᱤᱱᱤᱝ ᱫᱚ ᱟᱞᱟᱜᱽ ᱜᱮᱭᱟ᱾ ᱤᱱᱟᱹ ᱠᱷᱟᱹᱛᱤᱨ ᱱᱚᱣᱟ ᱫᱚ ᱦᱳᱢᱳᱯᱷᱳᱱᱥ ᱠᱟᱱᱟ, ᱤᱝᱞᱤᱥ ᱨᱮᱱᱟᱜ ᱵᱚᱱ ᱵᱟᱰᱟᱭ ᱠᱟᱜ ᱜᱮᱭᱟ᱾ ᱛᱮᱦᱮᱧ ᱫᱚ ᱠᱤᱪᱷᱩ ᱠᱤᱪᱷᱩ ᱜᱟᱱ ᱥᱟᱱᱛᱟᱲᱤ ᱨᱮᱱᱟᱜ ᱦᱳᱢᱳᱯᱷᱳᱱᱥ ᱵᱚᱱ ᱪᱮᱫ ᱠᱮᱜᱼᱟ᱾ ᱱᱚᱝᱠᱟ ᱜᱮ ᱟᱨᱦᱚᱸ ᱟᱭᱢᱟ ᱣᱟᱨᱰᱥ ᱢᱮᱱᱟᱜ ᱜᱮᱭᱟ᱾